ᱠᱟᱱᱟ, ᱧᱮᱞᱮ ᱢᱮᱥᱮ᱾ ᱫᱟᱞ ᱨᱚᱜᱚ ᱚᱰᱚᱠ ᱢᱮ ᱫᱮ᱾ ᱟᱹᱜᱩᱭᱟᱹᱧ᱾ ᱜᱟᱛᱮ ᱛᱟᱢ ᱦᱮᱡ ᱟᱠᱟᱱᱟ᱾ ᱦᱳᱭ, ᱦᱳᱭ, ᱟᱹᱜᱩᱭᱟᱹᱧ ᱜᱚᱲᱚᱢ, ᱫᱩᱲᱩᱵ ᱦᱟᱛᱟᱲ ᱠᱟᱭ ᱢᱮ᱾ ᱟᱹᱰᱤ ᱢᱟᱨᱟᱝ ᱢᱟᱨᱟᱝ ᱠᱟᱹᱥᱤ ᱞᱮ ᱜᱚᱡ ᱠᱚᱣᱟ᱾ ᱱᱚᱛᱮ ᱢᱮᱥᱮ᱾ ᱟᱨ ᱜᱮᱞᱟ ᱡᱮ᱾ ᱚᱱᱮ ᱚᱱᱠᱟ ᱫᱚ᱾ ᱱᱚᱛᱮ ᱢᱮᱥᱮ᱾ ᱦᱳᱭ᱾ ᱟᱹᱜᱩ ᱢᱮ ᱢᱮᱛᱟᱭ ᱠᱟᱱ᱾ ᱵᱟᱝᱜᱮ ᱵᱷᱟᱹᱭ᱾ ᱚᱠᱚᱭ? ᱥᱟᱞᱟ ᱠᱟᱠᱲᱟ ᱦᱟᱲᱟᱢ᱾ ᱚᱠᱚᱭ? ᱟᱭᱳ, ᱞᱮᱞᱟ ᱟᱢ? ᱦᱳᱭ᱾ ᱡᱟᱞᱟ ᱵᱟᱨᱮ ᱯᱩᱫᱩᱨ ᱯᱩ᱾ ᱤᱧ ᱜᱮ᱾ ᱪᱟᱬ ᱪᱟᱬ ᱞᱚᱴᱟ ᱫᱟᱜ ᱠᱚ ᱟᱹᱜᱩᱭ ᱢᱮ᱾ ᱟᱪᱪᱷᱟ, ᱴᱷᱤᱠ ᱜᱮᱭᱟ, ᱟᱹᱜᱩᱭᱟᱹᱧ᱾ ᱥᱟᱞᱟᱢ᱾ ᱵᱩᱨᱩ ᱞᱮᱠᱟ ᱨᱟᱠᱟᱵ ᱢᱮ᱾ ᱫᱩ ᱞᱮᱞᱟ, ᱟᱹᱨᱩᱵ ᱦᱤᱡᱩᱜ ᱢᱮ, ᱫᱩ᱾ ᱦᱳᱭ ᱛᱚᱵᱮ᱾ ᱟᱞᱚ ᱥᱮ᱾ ᱱᱚᱛᱮ ᱢᱮᱥᱮ᱾ ᱞᱟᱹᱭ ᱠᱟᱹᱢᱟᱹᱧ᱾ ᱚᱨᱚᱜ ᱫᱚᱨᱚᱜ᱾ ᱟᱞᱚ ᱥᱮ ᱤᱠᱤᱞ ᱥᱤᱠᱤᱞ ᱧᱟᱢ᱾ ᱱᱚᱛᱮ ᱢᱮᱥᱮ᱾ ᱵᱷᱟᱜ᱾ ᱦᱟᱸᱜ ᱤᱧ ᱟᱹᱨᱩᱵ ᱞᱮᱱ ᱜᱮ᱾